ᱟᱹᱰᱤ ᱦᱚᱲ ᱜᱮᱯᱮ ᱠᱩᱞᱤ ᱠᱮᱫᱤᱧᱟ ᱡᱮ, "ᱫᱟᱫᱟ, ᱢᱤᱫᱴᱟᱝ ᱜᱮᱢ ᱠᱷᱚᱱ, ᱡᱟᱦᱟᱸ ᱫᱚ ᱢᱳᱵᱟᱭᱤᱞ ᱨᱮ ᱜᱮᱢ ᱵᱚᱱ ᱠᱷᱮᱞ ᱫᱚ, ᱚᱱᱞᱟᱭᱤᱱ, ᱚᱯᱷᱞᱟᱭᱤᱱ, ᱡᱟᱦᱟᱸ ᱞᱮᱠᱟᱱ ᱚᱱᱠᱟᱱ ᱜᱮᱢ ᱢᱮᱱᱟᱜᱼᱟ, ᱚᱱᱟ ᱜᱮᱢ ᱠᱷᱚᱱ ᱩᱱᱤ ᱜᱮᱢ ᱨᱮᱱ ᱳᱱᱟᱨ ᱛᱤᱱᱟᱹᱜ ᱴᱟᱠᱟᱭ ᱤᱱᱠᱟᱢ ᱫᱟᱲᱮᱭᱟᱜᱼᱟ?" ᱛᱚ ᱟᱯᱮ ᱩᱭᱦᱟᱹᱨ ᱛᱮ ᱵᱟᱝᱯᱮ ᱧᱟᱢ ᱫᱟᱲᱮᱭᱟᱜᱼᱟ, ᱩᱱᱠᱩ ᱡᱟᱦᱟᱸᱭ ᱢᱟᱨᱟᱝ ᱢᱟᱨᱟᱝ ᱜᱮᱢ ᱨᱮᱱ ᱳᱱᱟᱨ ᱠᱟᱱᱟ ᱠᱚ, ᱩᱱᱠᱩ ᱛᱤᱱᱟᱹᱜ ᱴᱟᱠᱟ ᱠᱚ ᱤᱱᱠᱟᱢ ᱫᱟᱲᱮᱭᱟᱜᱼᱟ᱾ ᱚᱱᱟ ᱠᱷᱟᱹᱛᱤᱨ ᱛᱮ ᱛᱮᱦᱮᱧ ᱤᱧ ᱢᱤᱫᱴᱟᱝ ᱣᱮᱵᱥᱟᱭᱤᱴ ᱤᱧ ᱠᱷᱩᱞᱟᱹᱣ ᱠᱟᱫᱟ᱾ ᱚᱱᱟ ᱣᱮᱵᱥᱟᱭᱤᱴ ᱨᱮᱫᱚ ᱱᱚᱝᱠᱟᱱ ᱰᱮᱴᱟᱭ ᱩᱫᱩᱜᱟ ᱡᱮ ᱚᱠᱟ ᱜᱮᱢ ᱨᱮ ᱛᱤᱱᱟᱹᱜ ᱴᱟᱠᱟ ᱤᱱᱠᱟᱢ ᱜᱟᱱᱚᱜᱼᱟ᱾ ᱚᱱᱟ ᱠᱷᱟᱹᱛᱤᱨ ᱛᱮ ᱤᱧ ᱢᱤᱫᱴᱟᱝ ᱵᱮᱥᱤᱠ, ᱚᱠᱚᱭ ᱦᱚᱸ ᱵᱟᱵᱚᱱ ᱵᱟᱲᱟᱭᱟ, ᱤᱧ ᱦᱚᱸ ᱵᱟᱹᱧ ᱵᱟᱲᱟᱭᱟ, ᱟᱯᱮ ᱦᱚᱸ ᱦᱚᱭᱛᱳ ᱵᱟᱯᱮ ᱵᱟᱲᱟᱭᱟ, ᱚᱱᱠᱟᱱ ᱜᱮᱢ ᱨᱮᱱᱟᱜ ᱢᱤᱫᱴᱟᱝ ᱤᱧ ᱰᱮᱴᱟᱧ ᱩᱫᱩᱜ ᱟᱯᱮ ᱠᱟᱱᱟ, ᱩᱱᱤ ᱚᱱᱟ ᱛᱤᱱᱟᱹᱜ ᱴᱟᱠᱟᱭ ᱤᱱᱠᱟᱢ ᱠᱟᱫᱟᱭ᱾ ᱦᱳᱭ, ᱱᱚᱣᱟ ᱣᱮᱵᱥᱟᱭᱤᱴ ᱨᱤᱧ ᱟᱹᱜᱩ ᱠᱟᱜ ᱯᱮᱭᱟ᱾ ᱱᱚᱣᱟ ᱣᱮᱵᱥᱟᱭᱤᱴ ᱨᱮᱱᱟᱜ ᱧᱩᱛᱩᱢ ᱦᱩᱭᱩᱜ ᱠᱟᱱᱟ sensortower.com᱾ ᱱᱚᱰᱮ ᱜᱮ ᱱᱚᱝᱠᱟᱱ ᱰᱮᱴᱟ ᱠᱚ ᱩᱫᱩᱜᱟᱭ, ᱚᱠᱟ ᱜᱮᱢ ᱠᱷᱚᱱ ᱛᱤᱱᱟᱹᱜ ᱴᱟᱠᱟ ᱤᱱᱠᱟᱢᱚᱜ ᱠᱟᱱᱟ᱾ ᱦᱳᱭ, ᱧᱮᱞ ᱛᱟᱭ ᱯᱮ, ᱦᱳᱭ, ᱚᱱᱟ ᱥᱤᱢᱯᱤᱞ ᱜᱮᱢ ᱤᱧ ᱩᱫᱩᱜ ᱟᱫ ᱯᱮᱭᱟ᱾ ᱦᱳᱭ, ᱚᱯᱷᱞᱟᱭᱤᱱ ᱜᱮᱢᱥ ᱧᱩᱛᱩᱢ ᱛᱮ ᱢᱤᱫᱴᱟᱝ ᱜᱮᱢ ᱢᱮᱱᱟᱜ ᱟᱠᱟᱫᱟ᱾ ᱚᱱᱟ ᱞᱟᱥᱴ ᱢᱟᱱᱛᱷ ᱨᱮᱱᱟᱜ ᱨᱮᱵᱷᱮᱱᱤᱭᱩ ᱧᱮᱞ ᱛᱟᱭ ᱯᱮ, 7K dollar last month. ᱟᱨ ᱱᱚᱣᱟ ᱜᱮᱢ ᱫᱚ ᱚᱱᱠᱟᱱ ᱠᱳᱱᱳ ᱡᱚᱴᱤᱞ ᱜᱮᱢ ᱦᱚᱸ ᱵᱟᱝ ᱠᱟᱱᱟ, ᱦᱮᱸ ᱥᱮ, ᱟᱹᱰᱤ ᱥᱤᱢᱯᱤᱞ ᱜᱮᱢ ᱠᱟᱱᱟ᱾ ᱱᱚᱣᱟ ᱫᱚ ᱯᱷᱨᱤ ᱯᱷᱟᱭᱟᱨ ᱞᱮᱠᱟᱱ ᱜᱮᱢ ᱦᱚᱸ ᱵᱟᱝ ᱠᱟᱱᱟ᱾ ᱧᱮᱞ ᱫᱟᱯᱮ, ᱚᱱᱠᱟᱱ ᱯᱟᱡᱮᱞ ᱴᱟᱭᱤᱯ ᱜᱮᱢ ᱠᱟᱱᱟ᱾ ᱦᱚᱸᱜᱼᱚᱭ